ᱫᱚ ᱵᱩᱱᱩ, ᱤᱧ ᱵᱩᱱᱩ, ᱱᱩᱭ ᱵᱩᱱᱩ ᱞᱟᱸᱫᱟ ᱠᱟᱱᱟᱭ᱾ ᱱᱚᱣᱟ ᱫᱷᱟᱨᱮ ᱦᱤᱡᱩᱜ ᱢᱮ, ᱱᱚᱣᱟ ᱫᱷᱟᱨᱮ ᱟᱢ ᱫᱚ᱾ ᱱᱚᱣᱟ ᱫᱷᱟᱨᱮ ᱦᱤᱡᱩᱜ ᱢᱮ, ᱱᱚᱣᱟ ᱠᱟᱴᱟ ᱯᱩᱸᱡ ᱛᱟᱢ᱾ ᱴᱟᱪ, ᱴᱟᱪ ᱧᱟᱢᱤᱧ, ᱴᱟᱪ᱾ ᱦᱮᱸ, ᱱᱩᱭ ᱫᱚ ᱪᱮᱞᱮ ᱠᱟᱱᱟᱭ? ᱱᱩᱭᱴᱟᱜ ᱫᱚ ᱱᱩᱭ ᱫᱚ ᱪᱮᱞᱮ ᱠᱟᱱᱟᱭ? ᱦᱮᱸ? ᱪᱮᱞᱮ ᱠᱟᱱᱟᱭ? ᱵᱟᱹᱧ ᱵᱟᱰᱟᱭ ᱮᱯᱮ᱾ ᱪᱮᱞᱮ ᱠᱟᱱᱟᱭ? ᱵᱟᱹᱧ ᱵᱟᱰᱟᱭ᱾ ᱟᱨ ᱱᱚᱣᱟ ᱫᱚ ᱢᱟᱥᱮ ᱴᱤᱯᱴᱚᱯ ᱛᱟᱢ, ᱞᱮᱯᱴᱚᱯ ᱴᱤᱯᱴᱚᱯ ᱛᱟᱢ ᱢᱟ᱾ ᱢᱟ᱾ ᱢᱟ, ᱴᱤᱯᱴᱚᱯ ᱛᱟᱢ᱾ ᱢᱟ᱾ ᱦᱳᱭ, ᱦᱳᱭ᱾ ᱦᱳᱭ ᱠᱟᱱᱟ? ᱦᱮᱸ᱾ ᱟᱨ ᱱᱩᱭ ᱫᱚ ᱪᱮᱞᱮ ᱠᱟᱱᱟᱭ? ᱱᱩᱭ ᱫᱚ? ᱛᱤᱛᱤ᱾ ᱪᱮᱞᱮ? ᱛᱤᱛᱤ᱾ ᱛᱤᱛᱤ? ᱦᱮᱸ᱾ ᱥᱤᱢ᱾ ᱥᱤᱢ᱾ ᱟᱨ ᱱᱩᱭ ᱫᱚ ᱪᱮᱞᱮ ᱠᱟᱱᱟᱭ? ᱱᱩᱭ ᱫᱚ? ᱢᱤᱭᱩ᱾ ᱢᱤᱭᱟᱣ᱾ ᱟᱨ ᱱᱩᱭ ᱫᱚ? ᱦᱮᱸ? ᱫᱟᱫᱟ᱾ ᱱᱚᱣᱟ ᱫᱚ, ᱱᱚᱣᱟ ᱫᱚ? ᱩᱞ᱾ ᱩᱞ? ᱦᱮᱸ᱾ ᱟᱯᱮᱞ᱾ ᱟᱯᱮᱞ ᱩᱞ᱾ ᱟᱨ ᱱᱚᱣᱟ ᱫᱚ? ᱵᱚᱞ᱾ ᱵᱚᱞ? ᱦᱮᱸ, ᱦᱮᱸ᱾ ᱟᱪᱪᱷᱟ, ᱱᱩᱭ ᱫᱚ ᱛᱟᱦᱚᱞᱮ ᱪᱮᱞᱮ ᱠᱟᱱᱟᱭ? ᱱᱩᱭ ᱫᱚ ᱱᱩᱭ? ᱥᱤᱢ᱾ ᱦᱮᱸ? ᱥᱤᱢ᱾ ᱪᱮᱞᱮ ᱠᱟᱱᱟᱭ? ᱟᱨ ᱱᱚᱣᱟ ᱪᱮᱫ ᱠᱟᱱᱟ? ᱱᱚᱣᱟ? ᱳ, ᱟᱨ ᱱᱚᱣᱟ ᱪᱮᱫ ᱠᱟᱱᱟ? ᱳ, ᱟᱨ ᱱᱚᱣᱟ ᱪᱮᱫ ᱠᱟᱱᱟ ᱪᱤ? ᱚᱱᱟ ᱫᱚ ᱠᱟᱹᱞᱤ ᱠᱟᱱ ᱫᱚ, ᱵᱟᱢ ᱵᱩᱡᱟ? ᱠᱟᱹᱞᱤ᱾ ᱠᱟᱹᱞᱤ, ᱱᱚᱣᱟ ᱫᱚ ᱟᱭᱤᱥᱠᱨᱤᱢ ᱠᱟᱱᱟ, ᱵᱟᱢ ᱵᱩᱡᱟ? ᱱᱩᱭ ᱫᱚ? ᱟᱭᱤᱥᱠᱨᱤᱢ ᱵᱩᱱᱩᱭ ᱡᱚᱢ ᱞᱮᱫ ᱛᱟᱵᱚᱱᱟ, ᱟᱭᱤᱥᱠᱨᱤᱢ᱾ ᱱᱩᱭ ᱫᱚ ᱪᱮᱞᱮ ᱠᱟᱱᱟᱭ? ᱢᱮᱨᱚᱢ ᱵᱩᱱᱩ᱾ ᱥᱤᱢ ᱠᱟᱱᱟᱭ᱾ ᱦᱮᱸ, ᱢᱮᱨᱚᱢ ᱢᱮᱭᱚᱝ ᱮ ᱦᱮᱡ ᱟᱢ ᱠᱟᱱᱟ, ᱢᱮᱭᱚᱝ᱾ ᱢᱮᱭᱚᱝ ᱵᱚᱛᱚᱨᱟᱭ ᱠᱟᱱᱟᱢ, ᱱᱩᱭ ᱢᱮᱭᱚᱝ? ᱦᱮᱸ᱾ ᱵᱚᱛᱚᱨᱟᱭ ᱠᱟᱱᱟᱢ? ᱦᱮᱸ᱾ ᱟᱨ ᱱᱩᱭ ᱫᱚ ᱪᱮᱞᱮ ᱠᱟᱱᱟᱭ? ᱱᱩᱭ ᱫᱚ ᱱᱩᱭ, ᱱᱩᱭ, ᱱᱩᱭ᱾ ᱦᱚᱸᱜ᱾ ᱦᱚᱸᱜ ᱠᱟᱱᱟ ᱚᱠᱚᱭ? ᱦᱮᱸ, ᱱᱩᱭ ᱫᱚ ᱚᱠᱚᱭ ᱦᱚᱸᱜ ᱠᱟᱱᱟᱭ? ᱟᱯᱮᱭᱤᱡ? ᱦᱮᱸ, ᱟᱞᱮ᱾ ᱚ, ᱛᱤᱥ ᱯᱮ ᱠᱤᱨᱤᱧ ᱠᱟᱫᱮᱭᱟ? ᱮᱱᱟᱝ᱾ ᱮᱱᱟᱝ? ᱦᱮᱸ᱾ ᱛᱤᱱᱟᱹᱜ ᱯᱚᱭᱥᱟ ᱛᱮ? ᱛᱤᱱᱟᱹᱜ ᱯᱚᱭᱥᱟ ᱛᱮᱯᱮ ᱠᱤᱨᱤᱧ ᱠᱟᱫᱮᱭᱟ? ᱢᱤᱫᱴᱟᱝ, ᱟᱵᱩᱭᱤᱡ ᱢᱤᱫᱴᱟᱝ᱾ ᱵᱟᱨᱭᱟ ᱦᱚᱸᱜ ᱠᱟᱱᱟ ᱠᱤᱱ? ᱦᱮᱸ, ᱵᱟᱱᱟ ᱦᱚᱸᱜ᱾ ᱵᱩᱱᱩ ᱛᱟᱠᱚᱭᱤᱡ ᱢᱤᱫᱴᱟᱝ, ᱟᱵᱩᱭᱤᱡ ᱢᱤᱫᱴᱟᱝ, ᱵᱟᱵᱟ, ᱦᱮᱸ? ᱟᱵᱩ ᱢᱤᱫᱴᱟᱝ, ᱟᱞᱮ ᱦᱚᱸᱜ᱾ ᱟᱞᱮ ᱢᱤᱫᱴᱟᱝ, ᱟᱯᱮ ᱢᱤᱫᱴᱟᱝ, ᱦᱮᱸ? ᱦᱮᱸ᱾ ᱵᱟᱨᱭᱟ ᱦᱚᱸᱜ᱾ ᱦᱮᱸ, ᱵᱟᱱᱟ ᱦᱚᱸᱜ᱾ ᱚᱠᱚᱭ ᱠᱚᱨᱮᱱ? ᱟᱯᱮᱭᱤᱡ ᱢᱤᱫᱴᱟᱝ, ᱟᱹᱞᱤᱧ ᱦᱮᱸ᱾ ᱟᱨ ᱱᱩᱭ ᱫᱚ, ᱱᱩᱭ ᱪᱤᱞᱤ? ᱱᱩᱭ ᱫᱚ ᱪᱤᱞᱤ? ᱯᱷᱳᱱ ᱢᱮ, ᱢᱩᱱᱩ ᱫᱤᱫᱤ ᱠᱟᱹᱴᱤᱡ ᱯᱷᱳᱱ ᱟᱭ ᱢᱮ ᱢᱟᱥᱮ, ᱚᱠᱟᱨᱮ ᱢᱮᱱᱟᱭᱟ? ᱢᱩᱱᱩ ᱫᱤᱫᱤ ᱯᱷᱳᱱ ᱟᱭ ᱢᱮ, ᱦᱮᱸ᱾ ᱦᱮᱞᱳ, ᱵᱟᱹᱧ ᱵᱟᱛᱟ ᱠᱟᱱᱟ᱾ ᱵᱟᱹᱧ ᱵᱟᱞᱟ ᱠᱟᱱᱟ᱾ ᱱᱩᱭ ᱫᱚ ᱪᱤᱞᱤ ᱠᱟᱱᱟ? ᱦᱮᱸ? ᱪᱤᱞᱤ ᱠᱟᱱᱟ? ᱢᱮᱭᱚ᱾ ᱱᱩᱭ ᱫᱚ ᱪᱤᱞᱤ ᱠᱟᱱᱟ ᱛᱟᱦᱞᱮ? ᱱᱩᱭ ᱫᱚ, ᱱᱩᱭ? ᱪᱮᱫ ᱯᱟᱞᱟᱜ ᱠᱟᱱ ᱱᱩᱭ? ᱯᱟᱞᱟᱜ ᱠᱟᱱᱟ? ᱟᱨ ᱢᱤᱫᱴᱟᱝ ᱵᱟᱨᱭᱟ ᱢᱟᱨᱟᱝ ᱵᱩᱱᱩ ᱠᱟᱱᱟᱭ? ᱟᱨ ᱢᱤᱫᱴᱟᱝ ᱵᱳᱭ ᱫᱚ᱾ ᱱᱩᱭ ᱫᱚ ᱪᱤᱞᱤ ᱠᱟᱱᱟ? ᱱᱩᱭ ᱭᱟ, ᱱᱩᱭ? ᱱᱩᱭ᱾ ᱚᱠᱟ ᱥᱮᱫ? ᱟᱨ ᱱᱩᱭ ᱫᱚ ᱪᱤᱞᱤ ᱠᱟᱱᱟ? ᱱᱩᱭ? ᱦᱟᱹᱠᱩ᱾ ᱦᱟᱹᱠᱩ ᱠᱟᱱᱟᱭ᱾ ᱟᱨ ᱱᱩᱭ ᱫᱚ, ᱱᱩᱭ ᱫᱚ ᱱᱤᱛᱚᱜ? ᱵᱟᱞᱟ ᱦᱚ᱾ ᱵᱟᱨᱭᱟ? ᱦᱮᱸ, ᱟᱨ ᱟᱵᱚ ᱰᱟᱝᱨᱤ ᱩᱰᱩᱠ ᱢᱮ, ᱟᱵᱚ ᱰᱟᱝᱨᱤ᱾ ᱱᱩᱭ ᱛᱚ᱾ ᱫᱮᱥᱤᱱᱤ᱾ ᱦᱮᱸ᱾ ᱩᱭ ᱛᱚ᱾ ᱟᱵᱚ ᱰᱟᱝᱨᱤ᱾ ᱩᱭ ᱭᱟ, ᱚᱠᱟᱭᱱᱟᱭ, ᱚᱠᱟᱭᱱᱟᱭ? ᱦᱮᱸ? ᱩᱱᱤ ᱫᱚ ᱪᱩᱨᱠᱟᱹ ᱛᱟᱠᱚᱭᱤᱡ, ᱠᱚᱢᱞᱟ ᱞᱮᱵᱩ ᱫᱚ ᱟᱵᱚᱭᱤᱡ ᱠᱟᱱᱟᱭ᱾ ᱠᱚᱢᱞᱟ ᱞᱮᱵᱩ ᱫᱚ ᱟᱵᱚᱭᱤᱡ, ᱩᱱᱤ ᱫᱚ ᱪᱩᱨᱠᱟᱹ ᱛᱟᱠᱚᱭᱤᱡ᱾ ᱦᱮᱸ᱾ ᱱᱩᱭ ᱫᱚ ᱪᱤᱞᱤ ᱠᱟᱱᱟᱭ? ᱠᱟᱹᱴᱤᱡ ᱴᱤᱯ ᱴᱟᱯ ᱢᱮ ᱱᱚᱰᱮ᱾ ᱢᱟ᱾ ᱵᱟᱹᱧ ᱵᱟᱰᱟᱭᱟ, ᱵᱟᱹᱧ ᱪᱮᱞᱟᱣ ᱠᱟᱫᱟ᱾ ᱵᱟᱹᱧ ᱞᱟᱜᱟᱣ ᱦᱩᱭ ᱠᱟᱱᱟ? ᱴᱤᱯ ᱴᱟᱯ ᱦᱩᱭ ᱠᱟᱱᱟ? ᱦᱮᱸ᱾ ᱵᱟᱹᱧ ᱞᱟᱜᱟᱣ ᱠᱟᱫᱟ, ᱵᱟᱹᱧ ᱪᱟᱹᱞᱩ, ᱡᱟᱱᱟᱞᱟ ᱪᱟᱹᱞᱩ ᱵᱟᱹᱧ ᱪᱟᱞᱟᱣ ᱠᱟᱫᱟ᱾ ᱡᱟᱱᱟᱞᱟ ᱪᱟᱹᱞᱩ᱾ ᱴᱤᱯ ᱴᱟᱯ ᱠᱟᱫᱟᱢ? ᱦᱮᱸ, ᱦᱳᱭ᱾ ᱡᱟᱱᱟᱞᱟ ᱪᱟᱹᱞᱩ ᱵᱟᱹᱧ, ᱦᱳᱭ᱾ ᱡᱟᱱᱟᱞᱟ ᱪᱟᱹᱞᱩ ᱵᱟᱹᱧ ᱵᱟᱰᱟᱭ ᱠᱟᱫ ᱛᱟᱞᱮᱭᱟ᱾ ᱦᱳᱭ᱾ ᱱᱚᱣᱟ ᱫᱚ ᱪᱮᱫ ᱠᱟᱱᱟ? ᱱᱩᱭ? ᱚ ᱵᱟ, ᱪᱷᱟᱛᱟ ᱦᱟᱛᱟᱣ ᱟᱹᱧ ᱢᱮ, ᱪᱷᱟᱛᱟ᱾ ᱪᱷᱟᱛᱟ? ᱟᱨ ᱱᱚᱣᱟ ᱫᱚ? ᱧᱟᱢᱟ᱾ ᱧᱟᱢᱟ ᱠᱟᱱᱟ? ᱦᱮᱸ᱾ ᱪᱷᱩᱛᱤ ᱛᱚ? ᱚ ᱵᱟ, ᱱᱚᱣᱟ ᱪᱮᱫ ᱠᱟᱱᱟ? ᱮᱴᱟᱜ ᱯᱷᱳᱱ᱾ ᱦᱮᱸ᱾ ᱚᱱᱛᱮ? ᱳᱭ᱾ ᱟᱨ ᱱᱩᱭ ᱫᱚ ᱚᱠᱚᱭ ᱚᱦᱚᱜ ᱠᱟᱱᱟᱭ? ᱱᱩᱭ ᱫᱚ, ᱱᱩᱭ ᱫᱚ, ᱱᱩᱭ ᱫᱚ ᱚᱠᱚᱭ ᱚᱦᱚᱜ? ᱟᱯᱤᱡ, ᱟᱯᱤᱡ ᱚᱦᱚᱜ ᱠᱟᱱᱟᱭ? ᱦᱮᱸ᱾ ᱟᱞᱤᱡ ᱫᱚ ᱩᱠᱩᱨ? ᱟᱞᱤᱡ? ᱠᱚᱢᱞᱟ ᱞᱮᱵᱩ ᱡᱟᱢᱟᱭ ᱵᱟᱹᱵᱩ᱾ ᱠᱚᱢᱞᱟ ᱞᱮᱵᱩ ᱡᱟᱢᱟᱭ ᱵᱟᱹᱵᱩ? ᱦᱮᱸ᱾ ᱟᱞᱤᱡ ᱡᱟᱢᱟᱭ ᱵᱟᱹᱵᱩ ᱤᱧ᱾ ᱟᱯᱤᱡ ᱡᱟᱢᱟᱭ ᱵᱟᱹᱵᱩ ᱱᱩᱭ? ᱦᱮᱸ, ᱤᱧ᱾ ᱩᱱᱤ, ᱟᱨ ᱱᱩᱭ ᱢᱮᱭᱚᱝ ᱫᱚ ᱚᱠᱚᱭ? ᱰᱟᱝᱨᱤ ᱠᱟᱱᱟ᱾ ᱰᱟᱝᱨᱤ ᱦᱚᱯᱚᱱ᱾ ᱚᱠᱚᱭ ᱨᱮᱱ? ᱟᱞᱮ ᱢᱟᱢ᱾ ᱢᱟᱢ ᱢᱮᱱᱟᱜ ᱛᱟᱭᱟ? ᱦᱮᱸ᱾ ᱟᱨ ᱜᱮᱜᱮᱨᱟᱭ ᱱᱩᱭ ᱢᱮᱭᱚᱝ? ᱦᱮᱸ? ᱜᱮᱜᱮᱨᱟᱭ ᱱᱩᱭ᱾ ᱤᱧ ᱵᱟᱪᱷᱟ᱾ ᱦᱚ᱾ ᱤᱞᱤ ᱦᱚ᱾ ᱟᱹᱯᱤ ᱦᱚ᱾ ᱦᱮᱸ᱾ ᱱᱚᱰᱮ ᱨᱚ᱾ ᱟᱹᱯᱤ ᱦᱚ, ᱱᱚᱰᱮ ᱨᱚ᱾ ᱛᱚᱞ᱾ ᱛᱚᱞ ᱵᱟᱵᱮᱨ ᱛᱮ᱾ ᱦᱮᱸ᱾ ᱟᱨ ᱞᱟᱲᱟ ᱞᱮᱱᱠᱷᱟᱱ ᱱᱚᱰᱮ ᱨᱚ᱾ ᱤᱭᱟᱹ ᱛᱚᱞ᱾ ᱚᱠᱚᱭ ᱛᱚᱞᱮᱭᱟᱭ? ᱵᱟᱵᱟ᱾ ᱵᱟᱵᱟᱭ ᱡᱩᱫᱤ ᱦᱟᱱᱛᱮ ᱪᱟᱜᱼᱟᱭ, ᱚᱠᱚᱭ ᱛᱚᱞᱮᱭᱟ? ᱟᱢ? ᱤᱧ ᱵᱟ᱾ ᱛᱟᱦᱞᱮ ᱚᱠᱚᱭ? ᱤᱧ ᱫᱚ ᱛᱤ ᱞᱮ ᱤ᱾ ᱟᱫᱚ ᱱᱚᱰᱮ ᱨᱚ, ᱟᱹᱯᱤ ᱦᱚ᱾ ᱵᱟᱝ, ᱵᱟᱝ, ᱟᱨ ᱱᱩᱭ ᱢᱮᱭᱟᱝ ᱫᱚ ᱚᱠᱚᱭ? ᱵᱟᱝ᱾ ᱢᱮᱭᱟᱝ ᱫᱚ ᱚᱠᱚᱭ? ᱟᱵᱩᱭ᱾ ᱟᱞᱤ᱾ ᱤᱧ᱾ ᱩᱱᱤ? ᱦᱮᱸ, ᱫᱤᱫᱤ ᱠᱟᱱᱟᱭ᱾ ᱩᱱᱤ ᱦᱚ ᱟᱞᱤ᱾ ᱩᱱᱤ ᱦᱚ ᱟᱹᱯᱤ? ᱦᱮᱸ, ᱟᱹᱞᱤ ᱠᱟᱱᱟᱭ ᱢᱮᱭᱚᱝ, ᱟᱹᱯᱤ ᱰᱟᱹᱝᱨᱤ ᱜᱮ ᱟᱹᱞᱤ ᱠᱟᱱᱟᱭ᱾ ᱟᱹᱯᱤ ᱰᱟᱹᱝᱨᱤ ᱜᱮ ᱟᱹᱞᱤᱡ ᱠᱟᱱᱟᱭ᱾ ᱟᱨ ᱱᱩᱭ ᱫᱚ ᱪᱤᱞᱤ ᱠᱟᱱ ᱛᱮ? ᱱᱩᱭ᱾ ᱟᱪᱪᱷᱟ, ᱱᱩᱭ ᱫᱚ ᱪᱤᱞᱤ ᱠᱟᱱᱟᱭ? ᱱᱩᱭ, ᱱᱩᱭ, ᱱᱩᱭ᱾ ᱢᱩᱡ, ᱢᱩᱡ᱾ ᱢᱩᱡ ᱥᱮ ᱠᱟᱴᱠᱚᱢ? ᱢᱩᱡ, ᱢᱩᱡ᱾ ᱚᱠᱚᱭ ᱠᱚ ᱜᱮᱨᱮᱭᱟ ᱱᱚᱣᱟ ᱡᱟᱸᱜᱟ ᱨᱮ? ᱵᱟᱹᱦᱩ ᱜᱮᱨ᱾ ᱟᱢ? ᱤᱧ ᱵᱟᱝ, ᱦᱩ ᱜᱮᱨ᱾ ᱛᱟᱦᱞᱮ ᱚᱠᱚᱭ ᱜᱮᱨ? ᱦᱩ᱾ ᱦᱩ ᱜᱮᱨ? ᱦᱮᱸ᱾ ᱩᱱᱠᱩ ᱪᱮᱫ ᱟᱹᱰᱤ ᱦᱩ ᱜᱮᱨ? ᱱᱚᱝᱠᱟᱭ ᱢᱮ, ᱱᱚᱝᱠᱟ᱾ ᱤᱧᱟᱹᱜ ᱵᱟᱹᱧ ᱫᱤᱥᱟᱹᱜ ᱠᱟᱱ ᱫᱚ ᱢᱟᱢᱟ᱾ ᱫᱤᱥᱟᱹᱜᱼᱟ᱾ ᱟᱢ ᱦᱮᱛᱮ ᱦᱟᱱᱮ᱾ ᱦᱮᱸ? ᱦᱮᱛᱮ᱾ ᱫᱤᱫᱤ᱾ ᱵᱟᱭ ᱵᱟᱭ ᱢᱮ ᱢᱟᱥᱮ᱾ ᱵᱟᱭ ᱵᱟᱭ᱾ ᱞᱟᱹᱭ ᱢᱮ ᱦᱟᱭ᱾ ᱦᱟᱯᱮ ᱤᱧ ᱦᱟᱭ᱾ ᱱᱚᱜᱼᱚᱭ ᱛᱚ ᱱᱚᱰᱮ ᱜᱮ ᱫᱤᱥᱟᱹᱜᱼᱟ᱾ ᱚᱱᱮ ᱫᱤᱥᱟᱹ ᱠᱟᱱᱟ ᱵᱤᱱ ᱚᱱᱮ᱾ ᱦᱟᱭ ᱢᱮ, ᱦᱟᱭ ᱢᱮ᱾ ᱦᱟᱭ᱾ ᱵᱟᱭ ᱵᱟᱭ ᱢᱮ᱾ ᱵᱟᱭ ᱵᱟᱭ᱾ ᱫᱟᱠᱟ ᱡᱚᱢ ᱠᱩᱞᱤ ᱠᱚᱢ᱾ ᱫᱟᱠᱟ ᱡᱚᱢ᱾ ᱪᱮ ᱵᱟᱝ? ᱫᱟᱠᱟ ᱵᱚᱱ ᱡᱚᱢ ᱟᱠᱟᱫᱟ᱾ ᱟᱞᱮ ᱫᱟᱠᱟ ᱡᱚᱢ ᱞᱚ᱾ ᱚᱠᱚᱭ ᱞᱚ? ᱫᱟᱠᱟ ᱞᱮ ᱡᱚᱢ᱾ ᱟᱢ ᱫᱚ? ᱦᱮᱸ᱾ ᱚ᱾ ᱵᱟᱨᱭᱟ ᱛᱤ᱾ ᱵᱟᱨᱭᱟ ᱛᱤ ᱛᱮ ᱡᱚᱢ ᱟᱠᱟᱫᱟᱢ? ᱦᱮᱸ᱾ ᱚᱠᱚᱭ ᱞᱚ ᱠᱮᱫᱟᱭ? ᱤᱧ ᱞᱚ᱾ ᱟᱢ ᱜᱮ ᱞᱚ ᱠᱮᱫᱟᱭ? ᱤᱧ ᱫᱚ ᱫᱟᱠᱟ ᱡᱚᱢ, ᱟᱹᱞᱩ ᱵᱟᱱᱟᱨ ᱛᱤ ᱛᱮ ᱵᱟᱭ ᱞᱚ ᱠᱟᱫᱟ᱾ ᱦᱮᱸ? ᱵᱟᱱᱟᱨ ᱛᱤ ᱛᱮ ᱵᱟᱭ ᱡᱚᱢ ᱟᱠᱟᱫᱟ᱾ ᱢᱤᱫᱴᱟᱝ ᱛᱤ ᱛᱮᱢ ᱡᱚᱢ ᱠᱟᱫᱟ ᱥᱮ ᱵᱟᱨᱭᱟ? ᱢᱤᱫᱴᱟᱝ᱾ ᱱᱚᱣᱟᱴᱟᱜ ᱛᱤ ᱥᱮ ᱱᱚᱣᱟᱴᱟᱜ ᱛᱮ? ᱢᱤᱫᱴᱟᱝ᱾ ᱱᱚᱣᱟᱴᱟᱜ ᱡᱚᱢ᱾ ᱱᱚᱣᱟᱴᱟᱜ ᱛᱮᱢ ᱡᱚᱢ ᱠᱟᱫᱟ? ᱦᱮᱸ᱾ ᱛᱤᱨᱮᱢ ᱡᱚᱢ ᱠᱟᱫᱟ? ᱱᱚᱣᱟᱴᱟᱜ ᱡᱟᱸᱜᱟ ᱛᱮ ᱡᱚᱢ ᱠᱟᱫᱟᱭ, ᱱᱚᱣᱟᱴᱟᱜ ᱡᱟᱸᱜᱟ ᱛᱮ᱾ ᱡᱟᱸᱜᱟ ᱛᱮ ᱵᱟᱝ, ᱛᱤ ᱛᱮ, ᱛᱤ ᱛᱮ ᱱᱚᱣᱟᱴᱟᱜ ᱛᱮ ᱪᱮᱫᱠᱟᱢ ᱡᱚᱢ ᱠᱟᱫᱟ? ᱢᱟᱥᱮ ᱩᱫᱩᱜ ᱢᱮ᱾ ᱱᱚᱝᱠᱟ? ᱦᱮᱸ᱾ ᱪᱮᱫᱠᱟ ᱢᱟᱥᱮ ᱡᱚᱢ ᱢᱮ, ᱪᱮᱫᱠᱟ? ᱟᱹᱞᱩ ᱦᱚᱸ ᱡᱚᱢ ᱠᱟᱫᱟᱢ, ᱟᱹᱞᱩ? ᱦᱮᱸ᱾ ᱟᱨ ᱫᱟᱠᱟ ᱦᱚᱸ ᱡᱚᱢ ᱠᱟᱫᱟᱢ? ᱟᱹᱞᱩ ᱦᱚᱸ ᱡᱚᱢ, ᱫᱟᱠᱟ ᱦᱚᱸ ᱡᱚᱢ᱾ ᱛᱚ ᱫᱮ, ᱫᱮ, ᱵᱳᱭ ᱛᱟᱭ, ᱵᱳᱭ ᱢᱤᱫᱴᱟᱝ ᱦᱚᱜ ᱞᱤᱧ ᱧᱮᱞ ᱞᱮᱜᱮ, ᱚᱠᱟᱭᱱᱟᱭ ᱦᱚᱜ? ᱱᱚᱣᱟ ᱫᱚ ᱪᱮᱫ ᱠᱟᱱᱟ ᱱᱚᱣᱟ? ᱚᱠᱟᱭᱱᱟ ᱦᱚᱜ? ᱡᱟᱹᱱᱤᱡ ᱚᱠᱟᱭᱱᱟ ᱦᱚᱜ? ᱚᱠᱟᱭᱮᱱ ᱛᱟᱭᱟ ᱦᱚᱜ? ᱦᱚᱜ, ᱦᱚᱜ᱾ ᱟᱨ ᱢᱤᱫᱴᱟᱝ ᱦᱚᱜ ᱫᱚ ᱟᱡ ᱠᱟᱱ, ᱟᱡ ᱫᱚ ᱦᱩᱸᱜᱼᱩᱭ ᱛᱟᱭ ᱦᱮᱸᱫᱮ ᱦᱚᱜ, ᱦᱩᱸᱜᱼᱩ᱾ ᱟᱨ ᱱᱩᱠᱤᱱ ᱠᱚᱫᱚ ᱜᱤᱫᱽᱨᱟᱹ᱾ ᱱᱩᱠᱤᱱ ᱫᱚ ᱚᱠᱚᱭ ᱠᱟᱱᱟ ᱠᱤᱱ? ᱤᱧ ᱟᱞᱯᱷᱟᱭ᱾ ᱦᱮᱸ? ᱤᱧ ᱟᱞᱯᱷᱟᱭ, ᱢᱩᱱᱩ ᱫᱚ ᱵᱟᱭ ᱦᱮᱡ ᱟᱠᱟᱱᱟ᱾ ᱢᱩᱱᱩ ᱫᱚ ᱵᱟᱭ ᱦᱮᱡ ᱟᱠᱟᱱᱟ, ᱨᱩᱣᱟᱹᱜ ᱠᱟᱱᱟᱭ᱾ ᱦᱮᱸ, ᱦᱚᱞᱟ ᱟᱹᱰᱤ ᱫᱤᱱ ᱠᱷᱚᱱ᱾ ᱦᱚᱞᱟ ᱨᱮ ᱨᱩᱣᱟᱹᱜ ᱠᱟᱱᱟᱭ᱾ ᱦᱮᱸ᱾ ᱟᱨ ᱱᱩᱭ ᱫᱚ ᱚᱠᱚᱭᱤᱡ ᱛᱤᱛᱤ ᱠᱟᱱᱟᱭ ᱱᱩᱭ ᱫᱚ? ᱤᱧᱤᱡ᱾ ᱟᱯᱤᱡ? ᱦᱮᱸ, ᱪᱮᱫᱠᱟᱭ ᱨᱟᱜᱟ, ᱪᱮᱫᱠᱟ? ᱪᱮᱫᱠᱟᱭ ᱨᱟᱜᱟ ᱛᱤᱛᱤ? ᱪᱮᱫᱠᱟ ᱨᱟᱜ? ᱠᱩᱠᱩ ᱦᱟᱹᱞᱩ ᱚᱱᱠᱟᱞᱟ? ᱦᱮᱸ᱾ ᱠᱚᱴᱠᱚᱴᱟᱥ, ᱠᱚᱴᱠᱚᱴᱟᱥ, ᱚᱱᱠᱟ ᱠᱚ ᱞᱟᱜᱟ᱾ ᱟᱨ ᱠᱩᱠᱩ ᱠᱩ ᱠᱩ ᱚᱱᱠᱟ ᱠᱚ ᱨᱟᱜᱟ? ᱦᱮᱸ, ᱠᱟᱯ, ᱠᱟᱯ, ᱟᱨ ᱠᱟᱯ᱾ ᱦᱚᱜ ᱫᱚ ᱪᱮᱫᱠᱟ ᱠᱚ ᱨᱟᱜᱟ, ᱦᱚᱜ ᱫᱚ? ᱦᱮᱸ, ᱦᱮᱸ, ᱚᱱᱠᱟ ᱞᱟ᱾ ᱟᱨ ᱢᱮᱨᱚᱢ, ᱢᱮᱨᱚᱢ? ᱚᱱᱠᱟ ᱞᱟ᱾ ᱢᱮᱨᱚᱢ? ᱢᱮ, ᱚᱱᱠᱟ ᱞᱟ᱾ ᱢᱮ, ᱚᱱᱠᱟ ᱞᱟ᱾ ᱢᱮ ᱪᱮᱫᱠᱟ ᱠᱚ ᱨᱟᱜᱟ, ᱢᱮᱨᱚᱢ? ᱟᱨ ᱜᱮᱰᱮ, ᱜᱮᱰᱮ? ᱟᱨ ᱱᱚᱣᱟ ᱟᱭᱤᱥᱠᱨᱤᱢ ᱫᱚ ᱚᱠᱚᱭ ᱡᱚᱢᱟᱭ? ᱤᱧ ᱵᱩᱱᱩ᱾ ᱚᱠᱚᱭ ᱡᱚᱢᱟᱭ? ᱤᱧ ᱴᱷᱮᱱ ᱵᱩᱱᱩ ᱦᱮᱱᱟᱭᱟ᱾ ᱦᱮᱸ, ᱵᱩᱱᱩ ᱟᱜ ᱠᱤᱨᱤᱧ ᱠᱚᱣᱟ᱾ ᱱᱚᱣᱟ ᱵᱚᱞ ᱫᱚ ᱚᱠᱚᱭ ᱠᱷᱮᱞᱟᱭ? ᱱᱩᱭ ᱢᱮᱭᱚᱝ ᱯᱩᱥᱤ ᱥᱮ ᱟᱢ? ᱱᱩᱭ ᱫᱚ ᱚᱠᱚᱭ ᱠᱟᱱᱟᱭ? ᱢᱮᱭᱚᱝ ᱯᱩᱥᱤ᱾ ᱦᱮᱸ, ᱵᱩᱱᱩ ᱦᱚᱸ ᱵᱟᱹᱧ ᱟᱲᱟᱜ ᱠᱟᱱᱟ᱾ ᱢᱮᱭᱚᱝ ᱯᱩᱥᱤ ᱠᱟᱱᱟᱭ? ᱩᱱᱤ ᱢᱮᱭᱚᱝ᱾ ᱤᱧ ᱨᱮᱱ ᱫᱚ ᱵᱟᱨᱭᱟ ᱰᱟᱹᱝᱨᱤ᱾ ᱤᱧᱤᱡ ᱦᱚᱸ᱾ ᱟᱯᱤᱡ ᱦᱚᱸ? ᱦᱮᱸ᱾ ᱟᱨ ᱱᱩᱭ ᱫᱚ? ᱤᱧᱟᱹᱜ ᱦᱚᱸ᱾ ᱩᱠᱩᱨ? ᱤᱧᱤᱡ᱾ ᱚᱠᱟᱭᱮᱱᱟᱭ ᱟᱯᱤᱡ ᱦᱚᱸ? ᱦᱮᱸ? ᱚᱠᱟᱭᱮᱱᱟᱭ? ᱤᱧ ᱴᱷᱮᱱ᱾ ᱵᱟᱨᱭᱟ ᱜᱮ ᱤᱧᱤᱡ ᱠᱟᱱᱟᱭ᱾ ᱤᱧ ᱫᱚ ᱵᱟᱨᱭᱟ ᱜᱮ᱾ ᱤᱧᱟᱹᱜ ᱦᱚᱸ᱾ ᱱᱩᱭ ᱢᱤᱫᱴᱟᱝ, ᱱᱩᱭ ᱢᱤᱫᱴᱟᱝ᱾ ᱱᱩᱭ ᱫᱚ ᱠᱟᱵᱞᱟ ᱠᱷᱟᱱ ᱫᱚᱭ ᱠᱟᱵᱞᱤ᱾ ᱠᱟᱵᱞᱤ᱾ ᱦᱚᱸ, ᱟᱹᱰᱤ᱾ ᱠᱟᱵᱞᱤ, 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 ᱵᱟᱨᱭᱟ ᱜᱮ ᱠᱟᱵᱞᱤ᱾ ᱟᱞᱚ, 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 ᱟᱞᱚ᱾ ᱟᱞᱚ᱾ ᱵᱷᱩᱛ, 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 ᱟᱞᱚᱢ ᱡᱚᱴᱮᱫ ᱮᱭᱟ᱾ ᱟᱞᱚᱢ ᱡᱚᱴᱮᱫ ᱮᱭᱟ, ᱜᱮᱜᱮᱨᱟᱭ᱾ ᱟᱨ ᱱᱚᱣᱟ ᱫᱚ ᱪᱮᱫ ᱠᱟᱱᱟ ᱱᱚᱣᱟᱴᱟᱜ? ᱵᱟ, ᱛᱟᱵᱞᱟ᱾ ᱛᱟᱵᱞᱟ᱾ ᱢᱩᱱᱩ ᱯᱷᱳᱱᱟᱭ ᱢᱮ᱾ ᱢᱟ ᱯᱷᱳᱱᱟᱭ ᱵᱤᱱ᱾ ᱱᱚᱣᱟ ᱪᱮᱫ ᱠᱟᱱᱟ ᱵᱟᱵᱟ? ᱱᱚᱣᱟ ᱪᱮᱫ ᱠᱟᱱᱟ? ᱱᱚᱣᱟ ᱫᱚ ᱴᱮᱝ ᱴᱚᱝ ᱴᱮᱝ ᱴᱮᱝ ᱠᱚᱝ ᱠᱚᱝ ᱠᱚᱝ᱾ ᱚᱱᱠᱟ᱾ ᱴᱤᱝ ᱴᱚᱝ᱾ ᱦᱮᱸ? ᱴᱮᱝ ᱠᱚᱝ ᱴᱮᱝ ᱠᱚᱝ ᱴᱮᱝ ᱠᱚᱝ᱾ ᱚᱱᱠᱟ᱾ ᱦᱮᱸ, ᱟᱢ ᱢᱟᱥᱮ ᱪᱮᱫ ᱞᱮᱠᱟ ᱠᱮᱠᱚᱭᱟ? ᱠᱮᱠᱚ, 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 ᱠᱮᱠᱚ᱾ ᱱᱚᱣᱟ ᱛᱩᱞᱤ ᱵᱟᱢ ᱛᱩᱞ ᱫᱟᱲᱮᱭᱟᱜ ᱠᱟᱱᱟ᱾ ᱦᱤᱡᱩᱜ ᱱᱤᱛᱚᱜ ᱫᱚ ᱚᱠᱚᱭ ᱚᱠᱟᱨᱮᱢ ᱫᱚᱦᱚᱭᱟ? ᱢᱟᱢᱟ ᱜᱷᱚᱨ ᱛᱚ᱾ ᱦᱮᱸ, ᱢᱟᱢᱟ ᱜᱷᱚᱨ ᱨᱮ ᱛᱩᱫ᱾ ᱱᱚᱸᱰᱮ ᱫᱚ ᱛᱩᱫ ᱫᱚ ᱵᱟᱝ᱾ ᱦᱮᱸ? ᱢᱟᱢᱟ ᱜᱷᱚᱨ ᱨᱮ᱾ ᱢᱟᱢᱟ ᱜᱷᱚᱨ ᱟᱞᱮᱭᱟᱜ ᱥᱤᱡᱤᱱ ᱨᱮ ᱢᱟᱢᱟ ᱜᱷᱚᱨ ᱟᱞᱮᱭᱟᱜ᱾ ᱟᱵᱚ ᱞᱮᱠᱟᱛᱮ ᱢᱩᱱᱩ ᱛᱟᱠᱚ ᱠᱚ ᱦᱤᱡᱩᱜᱼᱟ, ᱟᱵᱚ ᱞᱮᱠᱟᱛᱮ᱾ ᱟᱵᱚ ᱞᱮᱠᱟᱛᱮ? ᱢᱩᱱᱩ ᱪᱩᱞᱤ ᱦᱤᱡᱩᱜᱼᱟ᱾ ᱵᱟᱠᱚ ᱮᱜᱮᱨ ᱠᱚᱣᱟ᱾ ᱫᱤᱫᱤ᱾ ᱫᱤᱫᱤ᱾ ᱯᱷᱳᱱᱤᱧ ᱤᱫᱤᱭᱫᱟ᱾ ᱟᱵᱟᱨ ᱟᱞᱚᱢ ᱜᱤᱰᱤᱭᱟ, ᱪᱮᱛᱟᱱ ᱨᱮᱜᱮ ᱛᱟᱦᱮᱸ ᱦᱚᱪᱚᱱ᱾ ᱱᱚᱸᱰᱮ ᱜᱮ ᱱᱚᱜᱼᱚᱭ ᱛᱚ ᱴᱤᱯᱟᱹᱣ ᱢᱮ, ᱞᱮᱯᱴᱚᱯ ᱠᱟᱱᱟ᱾ ᱴᱷᱤᱥ, ᱴᱷᱚᱥ, ᱴᱷᱤᱥ, ᱴᱷᱚᱥ, ᱴᱷᱤᱥ, ᱴᱷᱚᱥ᱾ ᱤᱧ ᱫᱚ ᱵᱟᱨᱭᱟ ᱰᱟᱝᱨᱤ ᱜᱮ ᱤᱧ᱾ ᱤᱧ ᱵᱟᱨᱭᱟ᱾ ᱤᱧ ᱫᱚ ᱵᱟᱨᱭᱟ ᱜᱮ᱾ ᱤᱧ ᱫᱚ ᱵᱟᱨᱭᱟ᱾ ᱛᱚ ᱵᱟᱨᱭᱟ ᱛᱟᱢ ᱩᱱᱠᱤᱱ᱾ ᱟᱨ ᱱᱩᱭ ᱫᱚ ᱩᱭ ᱛᱟᱭ, ᱢᱮᱨᱚᱢ ᱛᱟᱭ, ᱢᱮᱨᱚᱢ᱾ ᱤᱧ ᱨᱮᱱ ᱜᱮ ᱢᱮᱨᱚᱢ ᱫᱚ ᱛᱤᱧ᱾ ᱦᱟᱱᱮ ᱛᱟᱢ ᱢᱮᱨᱚᱢ᱾ ᱵᱩᱱᱩ ᱦᱮᱱᱟᱭ ᱛᱤᱧᱟ᱾ ᱟᱨ ᱢᱤᱫᱴᱮᱱ ᱵᱩᱱᱩᱭ᱾ ᱵᱩᱱᱩᱭ᱾ ᱟᱨ ᱱᱩᱭ ᱫᱚ ᱩᱭ ᱛᱟᱭ᱾ ᱟᱨ ᱩᱭ ᱛᱟᱭ ᱚᱱᱟ ᱦᱚᱸ᱾ ᱵᱚᱞᱤ, ᱵᱚᱞᱤ᱾ ᱩᱭ ᱛᱟᱭ ᱛᱩᱭᱩ, ᱩᱭ᱾ ᱟᱨ ᱱᱩᱭ ᱫᱚ ᱪᱤᱞᱤ ᱠᱟᱱᱟᱭ? ᱦᱮᱸ? ᱱᱩᱭ ᱫᱚ ᱪᱤᱞᱤ ᱠᱟᱱᱟᱭ? ᱵᱟ, ᱱᱩᱭ ᱫᱚ ᱦᱮᱭᱟ᱾ ᱚᱠᱟᱭᱮᱱ ᱛᱟᱭᱟᱭ? ᱚᱠᱟᱭᱮᱱ ᱛᱟᱭᱟ? ᱢᱟᱨᱟᱝ ᱰᱟᱝᱨᱟ, ᱢᱟᱨᱟᱝ ᱦᱚᱲ᱾ ᱢᱟᱨᱟᱝ ᱰᱟᱝᱨᱟ᱾ ᱦᱮᱸ᱾ ᱦᱚᱯᱚᱱᱤᱡ ᱫᱚ᱾ ᱚᱠᱚᱭ? ᱟᱨ ᱱᱩᱭ ᱫᱚ ᱪᱤᱞᱤ ᱠᱟᱱ ᱛᱟᱢᱟᱭ? ᱥᱟᱫᱚᱢ? ᱦᱮᱸ᱾ ᱪᱮᱫ ᱠᱟᱢ ᱞᱟᱜᱟᱭᱟ? ᱠᱚᱲᱚᱠ, ᱠᱚᱲᱚᱠ᱾ ᱪᱮᱫ ᱞᱮᱠᱟ? ᱫᱮᱡᱚᱜ ᱟᱢ? ᱦᱳᱭ᱾ ᱟᱨ ᱚᱠᱚᱭᱟᱜ ᱪᱷᱟᱛᱟ ᱠᱟᱱᱟ ᱱᱚᱣᱟ ᱫᱚ? ᱟᱞᱮᱭᱟᱜ᱾ ᱟᱯᱮᱭᱟᱜ? ᱦᱮᱸ᱾ ᱫᱟᱜ ᱥᱚᱢᱚᱭ ᱯᱮ ᱪᱷᱟᱛᱟᱜᱼᱟ? ᱚᱠᱚᱭ ᱦᱟᱛᱟᱣ ᱠᱟᱫᱟᱭ? ᱟᱹᱰᱤ ᱫᱤᱱ ᱯᱚᱨᱮ ᱞᱮ ᱦᱟᱛᱟᱣ ᱠᱟᱫᱤᱧᱟ᱾ ᱭᱳ ᱦᱟᱛᱟᱣ ᱟᱹᱜᱩ ᱠᱟᱫᱟᱭ᱾ ᱤᱭᱟᱹ ᱠᱟᱱᱟ᱾ ᱚᱱᱟ ᱡᱟᱢᱟ᱾ ᱛᱟᱠᱤᱱ ᱡᱟᱢᱟ᱾ ᱟᱨ ᱱᱚᱣᱟ ᱠᱤᱱ ᱵᱟᱨᱭᱟ᱾ ᱫᱮ, ᱟᱨ ᱱᱩᱭ ᱫᱚ ᱛᱟᱦᱚᱞᱮ ᱪᱮᱫ ᱛᱟᱭ? ᱱᱚᱜᱼᱚᱭ ᱡᱷᱚᱛᱚ ᱫᱚ ᱟᱢᱟᱜ ᱫᱚ ᱵᱟᱝ ᱠᱟᱱᱟ᱾ ᱟᱪᱪᱷᱟ, ᱱᱩᱭ ᱫᱚ ᱞᱮᱯᱴᱚᱯ ᱛᱟᱭ᱾ ᱱᱩᱭ ᱫᱚ ᱱᱚᱰᱮ ᱴᱤᱯᱟᱹᱭᱟᱭ᱾ ᱵᱳᱭ ᱢᱤᱫᱴᱟᱝ ᱮᱢᱟᱭ ᱢᱮ, ᱢᱤᱫᱴᱟᱝ᱾ ᱟᱨᱦᱚᱸ ᱮᱢ ᱠᱟᱛᱟᱢᱟᱭ᱾ ᱦᱮᱸ, ᱛᱟᱦᱚᱞᱮ ᱱᱚᱣᱟ ᱯᱷᱳᱱ᱾ ᱟᱨ ᱱᱩᱭ ᱫᱚ ᱱᱚᱰᱮ ᱪᱷᱚᱵᱤᱧ ᱩᱰᱩᱠᱟᱭ ᱠᱟᱱᱟ ᱞᱮᱯᱴᱚᱯ ᱨᱮ᱾ ᱚᱲᱟᱜ ᱨᱮ? ᱦᱮᱸ, ᱚᱲᱟᱜ ᱨᱮ ᱵᱳᱭ ᱮᱢ ᱟᱭ᱾ ᱵᱮᱵᱮᱭ ᱢᱮ ᱢᱟᱥᱮ, ᱪᱮᱫᱠᱟᱢ ᱵᱮᱵᱮᱭᱟ? ᱦᱟᱭ ᱢᱮ ᱢᱟᱥᱮ, ᱦᱟᱭ ᱢᱮ᱾ ᱦᱟᱭ᱾ ᱱᱚᱣᱟ ᱠᱟᱛᱷᱟ᱾ ᱵᱟᱭ ᱵᱟᱭ ᱢᱮ ᱢᱟᱥᱮ, ᱪᱮᱫᱠᱟᱢ ᱵᱟᱭ ᱵᱟᱭ? ᱵᱟᱭ ᱵᱟᱭ᱾ ᱟᱨᱦᱚᱸ ᱢᱟᱥᱮ ᱪᱮᱫᱠᱟᱢ ᱵᱮᱵᱮᱭᱟ? ᱦᱮᱸ? ᱵᱟᱭ ᱵᱟᱭ᱾ ᱵᱟᱭ ᱵᱟᱭ᱾ Hello guys. Tata. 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 Tata, ᱵᱟᱭ ᱵᱟᱭ᱾ ᱴᱟᱴᱟ ᱵᱟᱭ ᱵᱟᱭ ᱠᱟᱫᱟᱢ᱾ ᱤᱧ ᱫᱚ ᱢᱤᱫᱴᱟᱝ ᱟᱨ ᱢᱤᱫᱴᱟᱝ ᱛᱮ ᱟᱨᱦᱚᱸ ᱞᱤᱧ ᱮᱢ ᱠᱟᱛᱟᱢᱟ᱾ ᱱᱚᱰᱮ ᱫᱚ ᱥᱮ, ᱱᱩᱭ ᱫᱚ ᱪᱤᱞᱤ ᱠᱟᱱᱟᱭ ᱵᱟᱲᱟᱭᱟᱢ? ᱠᱚᱞᱚᱭ᱾ ᱠᱚᱞᱚᱭ? ᱚᱠᱚᱭ ᱞᱟᱹᱭ ᱠᱟᱜ ᱢᱮᱭᱟ ᱠᱚᱞᱚᱭ? ᱤᱭᱳ᱾ ᱟᱹᱰᱤ ᱫᱤᱱ ᱯᱚᱨᱮ ᱞᱮ ᱥᱩᱵᱷᱚᱡᱤᱛ ᱵᱷᱟᱭ ᱠᱚᱞᱚᱭ ᱠᱚ ᱦᱟᱛᱟᱣ ᱫᱮ ᱛᱟᱦᱮᱸᱫ᱾ ᱠᱚᱞᱚᱭ ᱠᱚ ᱦᱟᱛᱟᱣ ᱫᱮ ᱛᱟᱦᱮᱸᱫ? ᱦᱮᱸ, ᱟᱫᱚ ᱫᱚᱢᱮ ᱥᱟᱵ ᱞᱟᱜᱟᱜ ᱛᱟᱭᱟ᱾ ᱫᱚᱢᱮ, ᱫᱚᱢᱮ, ᱫᱚᱢᱮ᱾ ᱫᱚᱢᱮ ᱵᱟᱵᱟ, ᱫᱚᱢᱮ ᱵᱟᱵᱟ, ᱫᱚᱢᱮ ᱵᱟᱵᱟ, ᱫᱚᱢᱮ ᱵᱟᱵᱟ᱾ ᱫᱚᱢᱮ ᱥᱟᱵ ᱟᱞᱮ᱾ ᱫᱚᱢᱮ ᱵᱟᱵᱟ, ᱫᱚᱢᱮ ᱵᱟᱵᱟ, ᱫᱚᱢᱮ ᱵᱟᱵᱟ, ᱠᱚᱞᱚᱭ᱾ ᱦᱮᱸ, ᱠᱚᱞᱚᱭ᱾ ᱱᱩᱭ ᱫᱚ ᱠᱚᱞᱚᱭ ᱠᱟᱱᱟᱭ᱾ ᱟᱨ ᱢᱮᱫ ᱠᱟᱱᱟᱭ᱾ ᱤᱧ ᱫᱚ ᱵᱟᱹᱧ ᱢᱚᱱᱮᱭᱟ ᱱᱩᱭ ᱫᱚ᱾ ᱟᱪᱪᱷᱟ, ᱱᱩᱭ ᱫᱚ ᱪᱤᱞᱤ ᱠᱟᱱᱟᱭ? ᱱᱩᱭ ᱴᱟᱜ ᱫᱚ? ᱱᱩᱭ ᱦᱚᱸ ᱵᱟᱹᱧ ᱮᱢᱟ᱾ ᱫᱚᱢᱮ ᱵᱟᱭ ᱮᱢᱚᱜᱼᱟᱭ᱾ ᱟᱨ ᱱᱚᱸᱰᱮ ᱫᱚ ᱟᱢ ᱢᱤᱫᱴᱟᱝ ᱞᱮ ᱠᱤᱨᱤᱧ ᱟᱹᱜᱩᱣᱟᱢᱟ ᱰᱟᱝᱨᱟ ᱦᱟᱴ ᱠᱷᱚᱱᱟᱜ, ᱦᱮᱸ? ᱛᱤᱱᱟᱹᱜ ᱫᱟᱢ ᱢᱟᱥᱮ ᱞᱟᱹᱭ ᱢᱮ? ᱵᱟᱞᱮ ᱡᱟᱜᱽᱞᱟ᱾ ᱤᱧ ᱦᱚᱸ ᱠᱤᱨᱤᱧ ᱟᱹᱜᱩᱣᱟᱹᱧ ᱢᱮ᱾ ᱛᱟᱦᱞᱮ ᱢᱤᱫᱴᱟᱝ ᱵᱳᱭ ᱮᱢᱟᱭ ᱢᱮ ᱫᱮ᱾ ᱢᱤᱫᱴᱟᱝ᱾ ᱢᱤᱫᱴᱟᱝ ᱮᱢᱟᱭ ᱢᱮ, ᱛᱳᱭᱳᱣᱟᱜ᱾ ᱦᱚᱸ᱾ ᱦᱚᱸᱜᱼᱚ ᱱᱩᱭᱴᱟᱜ ᱛᱟᱭ᱾ ᱟᱠᱩᱡ ᱦᱚᱸ ᱱᱩᱭᱴᱟᱜ ᱫᱚ᱾ ᱱᱩᱭ ᱫᱚ ᱟᱠᱩᱡ ᱦᱚᱸ᱾ ᱪᱤᱞᱤ ᱠᱟᱱᱟᱭ? ᱟᱨ ᱱᱩᱠᱤᱱ ᱫᱚ ᱪᱤᱞᱤ ᱠᱟᱱᱟ ᱠᱤᱱ ᱱᱩᱠᱤᱱ? ᱦᱮᱸ? ᱵᱤᱞᱤ ᱱᱚᱝᱠᱟᱱᱤᱡ ᱜᱤᱫᱽᱨᱟᱹ᱾ ᱜᱮᱞᱮ ᱧᱟᱢ ᱞᱮᱫᱮᱭᱟ, ᱵᱤᱞᱤ ᱱᱚᱝᱠᱟᱱᱤᱡ ᱜᱮᱞᱮ ᱧᱟᱢ ᱞᱮᱫᱮᱭᱟ᱾ ᱛᱳᱭᱳ? ᱦᱮᱸ, ᱱᱚᱝᱠᱟᱱᱤᱡ ᱜᱮ᱾ ᱟᱫᱚ ᱵᱟᱭ ᱜᱮᱨ ᱠᱟᱜ ᱯᱮᱭᱟ? ᱵᱟᱝ, ᱦᱟᱱᱛᱮ ᱪᱟ᱾ ᱢᱟᱥᱮ ᱧᱮᱞᱮᱭᱟᱞᱤᱧ ᱪᱮᱫ ᱠᱟᱱᱟᱭ, ᱱᱚᱝᱠᱟᱱᱤᱡ ᱜᱮ ᱥᱟᱹᱨᱤ ᱥᱟᱹᱨᱤ? ᱦᱮᱸ, ᱱᱚᱝᱠᱟᱱᱤᱡ ᱜᱮ ᱥᱟᱹᱨᱤ ᱥᱟᱹᱨᱤ᱾ ᱵᱤᱞᱤ᱾ ᱵᱤᱞᱤ ᱧᱮᱞ᱾ ᱟᱢ ᱦᱚᱸᱢ ᱧᱮᱞ ᱞᱮᱫᱮᱭᱟ? ᱦᱮᱸ᱾ ᱵᱟᱢ ᱵᱚᱛᱚᱨ ᱠᱟᱱᱟ? ᱵᱟᱭ ᱪᱟᱣ ᱠᱟᱱᱟ? ᱪᱟᱞᱟᱣ ᱞᱮᱱᱟᱢ? ᱦᱮᱸ᱾ ᱥᱚᱛᱛᱤ ᱠᱟᱛᱷᱟ ᱞᱟᱹᱭ ᱢᱮ, ᱪᱟᱣ ᱞᱮᱱᱟᱢ? ᱦᱮᱸ᱾ ᱥᱚᱛᱛᱤ ᱠᱟᱛᱷᱟ ᱵᱟᱭ ᱞᱟᱹᱭ ᱠᱟᱫᱟ᱾ ᱥᱚᱛᱛᱤ ᱠᱟᱛᱷᱟ ᱵᱟᱢ ᱞᱟᱹᱭ ᱫᱟ? ᱱᱚᱝᱠᱟ ᱠᱟᱛᱮ ᱧᱟᱢ ᱞᱮᱫᱮᱭᱟ? ᱱᱚᱣᱟ ᱫᱚ ᱵᱟᱝ ᱥᱮ᱾ ᱫᱮ, ᱟᱨ ᱢᱤᱫᱴᱟᱝ ᱛᱩᱭᱩᱭ᱾ ᱦᱩᱸᱜᱼᱩᱭ᱾ ᱱᱩᱭ ᱫᱚ ᱵᱟᱝ ᱠᱟᱱ ᱛᱟᱭᱟ᱾ ᱜᱮᱜᱮᱨᱤᱡ, ᱱᱩᱭ ᱫᱚ ᱜᱮᱜᱮᱨᱟᱭ᱾ ᱱᱩᱭ ᱱᱚᱝᱠᱟᱱᱟᱜ ᱵᱟᱝ ᱛᱟᱦᱮᱱ ᱠᱟᱱ ᱫᱚ, ᱱᱚᱝᱠᱟᱱᱟᱜ᱾ ᱚᱱᱠᱟᱱᱟᱜ ᱤᱧ ᱦᱟᱛᱟᱣ ᱟᱢᱟ ᱛᱚ᱾ ᱚ, ᱱᱚᱝᱠᱟᱱᱟᱜ, ᱱᱚᱝᱠᱟ᱾ ᱱᱚᱝᱠᱟᱱᱟᱜ? ᱟᱹᱛᱩ ᱪᱤᱠᱟ ᱠᱚ ᱛᱟᱭ ᱜᱮᱭᱟ᱾ ᱤᱧ ᱦᱟᱛᱟᱣ᱾ ᱱᱚᱝᱠᱟᱱᱟᱜ ᱞᱮ ᱦᱟᱛᱟᱣ ᱟᱢᱟ᱾ ᱟᱢ ᱦᱚᱸᱞᱮ ᱦᱟᱛᱟᱣ ᱟᱢᱟ᱾ ᱦᱮᱸ? ᱟᱢ ᱦᱚᱸ? ᱱᱚᱝᱠᱟ ᱪᱷᱩᱞᱤ ᱪᱷᱤᱴᱤᱭᱟᱹᱧ᱾ ᱚᱣᱟ᱾ ᱢᱤᱫᱴᱷᱮᱱ, ᱢᱤᱫᱴᱷᱮᱱᱤᱧ ᱫᱚᱦᱚ ᱛᱟᱭᱟ᱾ ᱪᱮᱫᱟᱜ ᱮᱢ ᱪᱷᱩᱞᱤᱭᱮᱫᱟ ᱜᱚᱴᱟ? ᱚ, ᱟᱢ ᱢᱤᱫᱴᱷᱮᱱ ᱵᱟᱢ ᱫᱚᱦᱚ ᱫᱟᱲᱮᱭᱟᱜ ᱛᱮ? ᱟᱢ ᱜᱮᱛᱚ ᱫᱚᱦᱚᱭ ᱫᱚᱢᱮᱢ ᱪᱷᱤᱴᱭᱟᱹᱣ ᱫᱟ᱾ ᱡᱚᱛᱚ ᱛᱚᱵᱤᱱ ᱚᱲᱮᱡ ᱪᱟᱵᱟ ᱟᱠᱟᱫᱟ᱾ ᱚᱣᱟ, ᱱᱚᱣᱟ ᱞᱮ ᱢᱤᱫᱴᱮᱱ ᱦᱟᱹᱲᱩ ᱢᱮᱱᱟᱭᱟ᱾ ᱚᱠᱟᱴᱟᱜ ᱨᱮ ᱦᱟᱹᱲᱩ ᱢᱮᱱᱟᱭᱟ? ᱩᱱᱤᱴᱟᱜ ᱫᱚ ᱜᱮᱜᱮᱨᱟᱭ᱾ ᱦᱟᱯᱮ ᱠᱟᱱᱟ᱾ ᱱᱩᱭ ᱫᱚ ᱪᱤᱞᱤ ᱠᱟᱱᱟᱭ ᱭᱟ ᱪᱤᱨᱜᱟᱹᱭ? ᱢᱟᱥᱮ, ᱱᱩᱭ ᱫᱚ ᱪᱤᱞᱤ ᱠᱟᱱᱟᱭ ᱭᱟ? ᱦᱩᱭᱩ, ᱦᱩᱞᱩ᱾ ᱦᱟᱹᱲᱩ᱾ ᱦᱟᱹᱲᱩ᱾ ᱦᱟᱯᱮ, ᱦᱟᱯᱮ ᱥᱮ, ᱢᱚᱪᱟ ᱞᱤᱧ ᱤᱫᱤᱭᱟᱭᱟ᱾ ᱚ, ᱢᱮᱫ ᱞᱤᱧ ᱤᱫᱤᱭᱟᱭᱟ᱾ ᱵᱟᱝ, ᱢᱮᱫ ᱵᱟᱡᱟᱜᱼᱟ, ᱢᱮᱫ ᱨᱮᱫᱚ ᱵᱟᱝ᱾ ᱱᱚᱰᱮ ᱠᱷᱚᱱᱟᱜ ᱜᱮ ᱵᱚᱛᱚᱨᱚᱜ ᱫᱚ᱾ ᱠᱚᱭᱚᱜ ᱠᱟᱫᱟᱭ ᱚᱠᱟ ᱥᱮᱫ? ᱦᱟᱯᱟ ᱫᱟᱞ᱾ ᱦᱟᱯᱟᱛᱮ ᱫᱟᱞ᱾ ᱮᱢ ᱠᱟᱭ ᱛᱟᱭ ᱢᱮ, ᱦᱟᱹᱲᱩ ᱫᱚ᱾ ᱟᱪᱪᱷᱟ, ᱦᱟᱯᱮ ᱥᱮ, ᱦᱟᱯᱮ ᱥᱮ, ᱦᱟᱯᱮ ᱥᱮ᱾ ᱟᱲᱟᱜ ᱵᱤᱱ, ᱟᱲᱟᱜ ᱵᱤᱱ᱾ ᱦᱟᱯᱮ ᱥᱮ᱾ ᱵᱟᱹᱧ ᱵᱚᱛᱚᱨᱚᱜ ᱠᱟᱱᱟ᱾ ᱵᱩᱵᱩᱭᱩ᱾ ᱦᱮᱸ? ᱵᱩᱵᱩᱭᱩ᱾ ᱵᱩᱵᱩᱭᱩ᱾ ᱵᱩᱵᱩᱭᱩ ᱥᱟᱡᱟᱣ ᱠᱟᱱᱟ᱾ ᱵᱩᱵᱩᱭᱩ, ᱟᱵᱩᱭ ᱵᱩᱵᱩᱭᱩ᱾ ᱦᱮᱸ? ᱵᱩᱵᱩᱭᱩ᱾ ᱦᱮᱸ? ᱟᱫᱚ ᱞᱟᱹᱭ ᱢᱮ ᱛᱚ, ᱱᱚᱰᱮ ᱚᱠᱚᱭ ᱵᱟᱡᱟᱣ ᱠᱟᱜ ᱢᱮᱭᱟ? ᱟᱢ᱾ ᱟᱫᱚ ᱞᱟᱹᱭ ᱢᱮ ᱛᱚ, ᱚᱠᱚᱭ ᱵᱟᱡᱟᱣ ᱠᱟᱜ ᱢᱮᱭᱟ? ᱤᱧ᱾ ᱚᱠᱚᱭ ᱵᱟᱡᱟᱣ ᱠᱟᱜ ᱢᱮᱭᱟ? ᱚᱠᱚᱭ ᱞᱟᱹᱭ? ᱫᱤᱫᱤ᱾ ᱫᱤᱫᱤ᱾ ᱱᱚᱰᱮ ᱪᱮᱫ ᱠᱟᱛᱮ ᱵᱩᱵᱩᱭᱩᱣᱟᱜ ᱱᱮ ᱪᱮᱫ ᱠᱟᱱᱟ? ᱠᱟᱱᱛᱷᱟ᱾ ᱚᱠᱚᱭᱟᱜ ᱠᱟᱱᱛᱷᱟ? ᱵᱩᱵᱩᱭᱩᱣᱟᱜ᱾ ᱵᱩᱵᱩᱭᱩᱣᱟᱜ? ᱦᱮᱸ᱾ ᱚᱠᱚᱭᱮ ᱚᱭᱚᱱᱟᱭ? ᱵᱟᱵᱟᱭᱩ᱾ ᱦᱮᱸ? ᱵᱟᱵᱟᱭᱩ᱾ ᱟᱢ? ᱪᱩᱨᱠᱟᱹ ᱟᱢ ᱚᱭᱚᱱᱟᱢ? ᱛᱟᱦᱚᱞᱮ? ᱵᱟᱵᱟᱭᱩ᱾ ᱦᱟᱯᱮ, ᱦᱟᱯᱮ, ᱱᱚᱰᱮ ᱵᱩᱛᱟᱹᱢ ᱠᱟᱹᱴᱤᱡ ᱞᱟᱜᱟᱣ ᱛᱟᱢ ᱨᱮ᱾ ᱵᱟᱵᱟᱭᱩ ᱜᱮ ᱚᱭᱚᱱᱟᱭ? ᱦᱮᱸ᱾ ᱥᱚᱛᱛᱤ ᱛᱚ? ᱪᱩᱞᱠᱟᱹ ᱫᱚ ᱵᱟᱭ ᱫᱤᱥᱟᱹᱜ ᱠᱟᱱᱟ᱾ ᱮ ᱵᱟ, ᱪᱩᱞᱠᱟᱹ ᱫᱚ ᱵᱟᱭ ᱫᱤᱥᱟᱹᱜ ᱠᱟᱱ ᱫᱚ᱾ ᱚ, ᱪᱩᱞᱠᱟᱹ ᱵᱟᱭ ᱫᱤᱥᱟᱹᱜ ᱠᱟᱱ ᱫᱚ᱾ ᱦᱮᱸ, ᱦᱮᱸ᱾ ᱚ, ᱪᱩᱞᱠᱟᱹ ᱵᱟᱭ ᱫᱤᱥᱟᱹᱜ ᱠᱟᱱᱟ᱾ ᱵᱟᱭ ᱫᱤᱥᱟᱹᱜ ᱠᱟᱱᱟ? ᱦᱮᱸ᱾ ᱫᱤᱥᱟᱹᱜ ᱟᱭ ᱱᱤᱛᱚᱜ ᱫᱚ, ᱫᱤᱥᱟᱹᱜ ᱟᱭ᱾ ᱵᱟᱝ ᱫᱤᱥᱟᱹᱜ ᱠᱟᱱ ᱫᱚ ᱛᱟᱦᱮᱸᱫ᱾ ᱚᱱᱮ᱾ ᱤᱧ ᱠᱟᱹᱴᱤᱡ ᱠᱟᱹᱴᱤᱡ ᱤᱧ ᱫᱤᱥᱟᱹᱜ ᱠᱟᱱ ᱫᱚ᱾ ᱚᱱᱮ ᱛᱚ ᱫᱤᱥᱟᱹ ᱠᱟᱱᱟ᱾ ᱟᱭᱟ! ᱚ, ᱟᱢ ᱫᱚ ᱵᱟᱝ ᱫᱤᱥᱟᱹᱜ ᱠᱟᱱᱟ᱾ ᱤᱧ ᱦᱚᱸ ᱛᱚ ᱫᱤᱥᱟᱹ ᱠᱟᱹᱱᱟᱹᱧ ᱚᱱᱮ᱾ ᱚᱱᱛᱮ ᱢᱮ ᱛᱚ᱾ ᱚᱱᱮ ᱵᱟᱝ ᱫᱤᱥᱟᱹᱜ ᱠᱟᱱᱟ᱾ ᱚᱱᱮ ᱫᱤᱥᱟᱹ ᱠᱟᱹᱱᱟᱹᱧ᱾ ᱚᱱᱮ, ᱚᱱᱮ ᱫᱤᱥᱟᱹ ᱠᱟᱹᱱᱟᱹᱧ ᱱᱚᱣᱟ᱾ ᱚᱱᱮ ᱟᱢ ᱦᱚᱸ ᱫᱤᱥᱟᱹ ᱠᱟᱱᱟᱢ᱾ ᱵᱟᱝ ᱫᱤᱥᱟᱹᱜ ᱠᱟᱱᱟ᱾ ᱚᱱᱮ, ᱚᱱᱮ᱾ ᱟᱹᱞᱤᱧ ᱥᱩᱫᱷᱩ ᱟᱢ ᱫᱚ ᱵᱟᱝ ᱫᱤᱥᱟᱹ᱾ ᱱᱚᱜᱼᱚᱭ ᱛᱚᱧ ᱫᱤᱥᱟᱹ ᱠᱟᱱᱟ ᱚᱱᱮ᱾ ᱟᱢ ᱫᱚ ᱵᱟᱝ ᱫᱤᱥᱟᱹ ᱦᱩᱭᱩᱜ ᱟᱪᱪᱷᱟ, ᱢᱟ ᱟᱹᱵᱤᱱ ᱫᱤᱥᱟᱹᱜ ᱵᱤᱱ ᱢᱟ᱾ ᱢᱟ ᱠᱚᱭᱚᱜ ᱵᱤᱱ, ᱱᱤᱛᱚᱜ ᱫᱤᱥᱟᱹ ᱠᱟᱱᱟ ᱵᱤᱱ? ᱦᱮᱸ? ᱦᱮᱸ? ᱤᱧ ᱫᱚ ᱵᱟᱝ ᱫᱤᱥᱟᱹ ᱠᱟᱱᱟ᱾ ᱥᱚᱛᱛᱤ? ᱦᱮᱸ, ᱛᱟᱦᱞᱮ ᱵᱟᱭ ᱵᱟᱭ ᱵᱤᱱ᱾ ᱱᱚᱝᱠᱟ ᱩᱭᱩᱝ ᱢᱮ, ᱱᱚᱝᱠᱟ᱾ ᱡᱳᱨ᱾ ᱚ ᱵᱟ, ᱱᱚᱝᱠᱟ ᱩᱭᱩᱝ ᱢᱮ ᱛᱚ᱾ ᱚᱱᱮ ᱛᱚ ᱫᱤᱥᱟᱹ ᱠᱟᱹᱱᱟᱹᱧ ᱚᱱᱮ᱾ ᱟᱫᱚ ᱵᱟᱝ ᱩᱭᱩᱝ ᱦᱩᱭᱩᱜ ᱠᱟᱱᱟ᱾ ᱟᱫᱚ ᱚᱱᱮ, ᱚᱱᱮ, ᱚᱱᱮ ᱠᱚᱭᱚᱜᱟᱢ ᱛᱚ, ᱚᱱᱮ, ᱚᱱᱮ, ᱚᱱᱮ᱾ ᱟᱢ ᱫᱚ ᱟᱞᱚᱢ ᱤᱭᱟᱹ, ᱟᱢ ᱫᱚ ᱟᱞᱚᱢ ᱯᱷᱳᱴᱳᱜᱼᱟ᱾ ᱟᱢ ᱢᱟ ᱯᱷᱳᱴᱳ ᱢᱮ, ᱤᱧᱤᱧ ᱯᱷᱳᱴᱳᱜᱼᱟ᱾ ᱟᱢ ᱦᱚᱸ ᱯᱷᱳᱴᱳ ᱢᱮ, ᱤᱧᱤᱧ ᱯᱷᱳᱴᱳᱜᱼᱟ᱾ ᱚᱠᱚᱭ ᱫᱤᱥᱟᱹ ᱠᱟᱱᱟᱭ ᱵᱮᱥᱤ ᱪᱩᱲᱠᱟᱹ? ᱤᱧ ᱜᱮ ᱵᱮᱥᱤ᱾ ᱤᱧ ᱜᱮ ᱵᱮᱥᱤ᱾ ᱚᱠᱚᱭ ᱫᱤᱥᱟᱹ ᱠᱟᱱᱟᱭ? ᱤᱧ᱾ ᱟᱢ? ᱦᱮᱸ᱾ ᱛᱤ ᱛᱩᱞ ᱛᱟᱢ ᱛᱟᱦᱚᱞᱮ᱾ ᱦᱮᱸ? ᱛᱤ ᱛᱩᱞ ᱛᱟᱢ, ᱫᱤᱥᱟᱹ ᱠᱟᱱ ᱫᱚᱢ᱾ ᱟᱢᱟᱜ᱾ ᱦᱟᱹᱲᱩᱣᱟᱜ? ᱦᱮᱸ? ᱦᱟᱹᱲᱩ ᱚᱠᱟᱭᱱᱟᱭ? ᱵᱟᱝ᱾ ᱛᱟᱦᱚᱞᱮ ᱪᱮᱞᱮ? ᱦᱮᱸ? ᱩᱭ ᱛᱚᱭᱟ ᱦᱟᱹᱲᱩ, ᱩᱭ᱾ ᱛᱟᱦᱚᱞᱮ? ᱦᱟᱹᱛᱤ ᱫᱚ᱾ ᱦᱩᱸ ᱛᱚ ᱦᱟᱹᱛᱤ᱾ ᱦᱮᱸ, ᱦᱟᱹᱛᱤ, ᱦᱮᱸ, ᱦᱟᱹᱛᱤ᱾ ᱵᱟᱡᱟᱣ ᱫᱟᱢ ᱢᱮᱫ ᱨᱮ᱾ ᱩᱭ ᱦᱟᱹᱛᱤ, ᱱᱩᱭ ᱫᱚ ᱵᱟᱢ ᱧᱮᱞᱮ ᱠᱟᱱᱟ, ᱚᱠᱚᱭ ᱠᱟᱱᱟᱭ? ᱥᱮᱛᱟ᱾ ᱦᱮᱸ? ᱥᱮᱛᱟ ᱦᱟᱛᱟᱣᱟᱹᱧ ᱢᱮ, ᱦᱮᱸ? ᱳ, ᱢᱤᱫᱴᱮᱱ ᱦᱟᱹᱛᱤ ᱦᱟᱛᱟᱣᱟᱹᱧ ᱢᱮ᱾ ᱩᱥᱩᱞᱤᱭᱟᱹᱧ᱾ ᱟᱹᱰᱤ ᱢᱟᱨᱟᱝ ᱤᱡ? ᱵᱟᱝ, ᱦᱚᱯᱚᱱ᱾ ᱦᱚᱯᱚᱱᱤᱡ? ᱵᱤᱨ ᱠᱷᱚᱱᱟᱜ? ᱵᱤᱨ ᱠᱷᱚᱱᱟᱜ ᱵᱚᱱ ᱟᱹᱜᱩᱭᱟ? ᱛᱤᱥ ᱵᱚᱱ ᱟᱹᱜᱩᱭᱟ? ᱦᱟᱛᱟᱣ᱾ ᱦᱟᱛᱟᱣ ᱠᱟᱛᱮ ᱵᱚᱱ ᱟᱹᱜᱩᱭᱟ? ᱦᱮᱸ᱾ ᱥᱚᱛᱛᱤ? ᱠᱤᱱᱛᱩ ᱥᱟᱭᱠᱮᱞ ᱨᱮ ᱚᱱᱮ ᱤᱧ ᱞᱮᱠᱟᱱᱤᱡ ᱱᱚᱝᱠᱟᱭ, ᱤᱧ ᱞᱮᱠᱟᱱᱤᱡ᱾ ᱟᱢ ᱞᱮᱠᱟᱱᱟᱜ ᱚᱱᱛᱮᱢ ᱧᱩᱨᱦᱟᱹᱜᱼᱟ, ᱧᱩᱨᱦᱟᱹᱜ ᱟᱢ, ᱫᱩᱲᱩᱵ ᱢᱮ᱾ ᱤᱧ ᱞᱮᱠᱟᱱᱤᱡ ᱦᱟᱛᱟᱣᱟᱹᱧ ᱵᱟᱵᱟ᱾ ᱦᱮᱸ᱾ ᱫᱩᱲᱩᱵ ᱢᱮ, ᱫᱩᱲᱩᱵ ᱢᱮ, ᱫᱩᱲᱩᱵ ᱢᱮ᱾ ᱡᱟᱸᱜᱟᱭᱤᱡ᱾ ᱡᱟᱸᱜᱟᱭᱤᱡ᱾ ᱠᱟᱹᱴᱩᱵᱤᱡ᱾ ᱟᱢ ᱦᱚᱸ ᱦᱟᱛᱟᱭ? ᱪᱮᱫ ᱵᱟᱵᱟ? ᱟᱢ ᱦᱚᱸ? ᱟᱨ ᱱᱚᱝᱠᱟᱱᱤᱡ ᱦᱟᱛᱟᱣᱟᱹᱧ ᱢᱮ᱾ ᱟᱨ ᱱᱚᱝᱠᱟᱱᱤᱡ ᱦᱟᱛᱟᱣᱟᱹᱧ ᱢᱮ᱾ ᱱᱩᱭ ᱫᱚ ᱪᱤᱞᱤ ᱠᱟᱱᱟᱭ? ᱛᱩᱭᱩ ᱫᱚ ᱵᱟᱝ᱾ ᱪᱤᱞᱤ ᱠᱟᱱᱟᱭ? ᱚ, ᱱᱩᱭ ᱪᱮᱫ ᱠᱟᱱᱟᱭ? ᱵᱟᱹᱧ ᱵᱩᱡᱽ ᱫᱟᱲᱮᱭᱟᱭ ᱠᱟᱱᱟ᱾ ᱞᱟᱹᱭ ᱢᱮ ᱵᱟᱵᱟ, ᱱᱩᱭ ᱪᱮᱫ ᱠᱟᱱᱟᱭ? ᱱᱩᱭ ᱫᱚ ᱪᱤᱞᱤ ᱠᱟᱱᱟᱭ ᱭᱟ? ᱪᱤᱞᱤ ᱠᱟᱱᱟᱭ? ᱵᱩᱵᱩᱭ᱾ ᱩᱱᱤ ᱫᱚ ᱵᱩᱵᱩᱭ ᱠᱟᱱᱟ, ᱛᱟᱦᱞᱮ ᱢᱤᱫᱴᱟᱝ ᱪᱤᱞᱤ? ᱵᱩᱵᱩᱭ ᱫᱚ ᱵᱟᱝ, ᱦᱟᱹᱲᱩ᱾ ᱛᱩᱭᱩ ᱫᱚ ᱵᱟᱝ, ᱦᱟᱹᱲᱩ᱾ ᱦᱟᱹᱲᱩ ᱤᱧ, ᱦᱟᱹᱲᱩ᱾ ᱦᱟᱹᱲᱩ ᱠᱟᱱᱟᱭ? ᱦᱮᱸ᱾ ᱚᱠᱚᱭ ᱜᱳᱞᱟᱭ ᱩᱱᱤ ᱠᱚ? ᱵᱟᱝ, ᱯᱷᱳᱱ ᱧᱩᱨᱩᱭᱮᱱ ᱛᱤᱧᱟ᱾ ᱤᱧ ᱵᱟᱝ, ᱵᱟᱝ, ᱯᱷᱳᱱ ᱧᱩᱨᱩᱭᱮᱱ ᱛᱤᱧ ᱫᱚ᱾ ᱯᱷᱳᱱᱤᱧ ᱦᱟᱞᱟᱝᱮᱫ ᱛᱟᱢᱟ ᱦᱟᱯᱮ᱾ ᱟᱪᱪᱷᱟ, ᱠᱟᱹᱴᱤᱡ ᱴᱤᱯ ᱴᱟᱯ ᱦᱚᱪᱚᱣᱟᱭ ᱢᱮ, ᱠᱟᱹᱴᱤᱡ᱾ ᱫᱮ, ᱫᱮ, ᱫᱮ᱾ ᱦᱮᱸ, ᱦᱮᱸ, ᱦᱮᱸ᱾ ᱟᱪᱪᱷᱟ, ᱠᱷᱟᱱ ᱪᱮᱫ ᱵᱚᱱ ᱤᱭᱟᱹ, ᱦᱟᱹᱱᱤ ᱪᱮᱞᱮ ᱵᱟᱞᱟᱭ ᱦᱤᱡᱩᱜ ᱢᱟ, ᱞᱟᱹᱰᱩ ᱵᱚᱱ ᱠᱤᱨᱤᱧ ᱫᱚ᱾ ᱪᱮᱞᱮ ᱦᱟᱹᱱᱤ ᱯᱟᱯᱚᱲ ᱥᱮ ᱪᱮᱞᱮ ᱞᱚᱞᱤ ᱟᱪᱷᱮ᱾ ᱩᱱᱤ ᱫᱚ ᱫᱤᱥᱟᱹ ᱠᱟᱱᱟ ᱠᱟᱹᱴᱤᱡ ᱠᱟᱹᱴᱤᱡ᱾ ᱪᱮᱫ? ᱪᱮᱫ? ᱚ, ᱟᱢ ᱫᱤᱥᱟᱹ? ᱟᱪᱪᱷᱟ, ᱢᱟ, ᱱᱚᱰᱮ ᱵᱟᱭ ᱵᱟᱭ ᱢᱮ ᱛᱟᱦᱚᱞᱮ, ᱦᱟᱭ ᱢᱮ᱾ ᱦᱮᱸ, ᱟᱪᱪᱷᱟ, ᱟᱢᱤᱧ ᱫᱤᱥᱟᱹᱭᱮᱫ ᱢᱮᱭᱟ, ᱱᱚᱰᱮ ᱦᱤᱡᱩᱜ ᱢᱮ᱾ ᱱᱚᱣᱟ ᱠᱚ ᱱᱚᱛᱮ ᱫᱚᱦᱚ ᱞᱮᱵᱤᱱ᱾ ᱵᱟᱱᱟ ᱦᱚᱲ ᱵᱤᱱ ᱫᱤᱥᱟᱹᱜᱼᱟ᱾ ᱱᱚᱰᱮ ᱱᱚᱛᱮ ᱢᱮ ᱪᱩᱨᱠᱟᱹ, ᱟᱢ ᱦᱚᱸ ᱱᱚᱛᱮ ᱢᱮ᱾ ᱪᱩᱨᱠᱟᱹ? ᱵᱟᱹᱧ ᱫᱤᱥᱟᱹᱭᱮᱭᱟ? ᱟᱪᱪᱷᱟ, ᱱᱚᱣᱟ ᱫᱚ ᱩᱱᱤ, ᱩᱱᱤ, ᱩᱱᱤ᱾ ᱚᱠᱚᱭ ᱫᱤᱥᱟᱹ ᱠᱟᱱᱟᱭ? ᱫᱤᱫᱤ ᱪᱤᱠᱟᱹ ᱠᱟᱱᱟᱭ? ᱦᱮᱸ, ᱪᱩᱨᱠᱟᱹ? ᱮᱱᱮᱡ ᱠᱩᱞᱤ᱾ ᱟᱢ ᱦᱚᱸ ᱞᱟᱹᱭᱟ᱾ ᱦᱮᱸ, ᱪᱮᱫ ᱞᱟᱹᱭ ᱠᱮᱫᱟ ᱵᱚᱱ? ᱪᱮᱫ? ᱚᱠᱚᱭ ᱛᱟᱞᱟᱭᱩ? ᱛᱟᱞᱟᱭᱩ ᱜᱮ ᱛᱩᱞᱟᱹᱭᱟ᱾ ᱚ, ᱩᱱᱤ ᱜᱮ? ᱳᱭ ᱪᱟᱞᱟ᱾ ᱛᱟᱞᱟᱭᱩ ᱜᱮ ᱛᱚ ᱛᱟᱞᱟᱭᱩ ᱟᱭᱳ᱾ ᱚ᱾ ᱪᱮᱫ ᱠᱟᱢ ᱦᱚᱦᱚᱭᱟ? ᱛᱟᱞᱟᱭᱩ᱾ ᱮ ᱛᱟᱞᱟᱭᱩ᱾ ᱮ ᱛᱟᱞᱟᱵᱟ᱾ ᱚᱠᱟᱭᱮᱱᱟ ᱯᱮ? ᱚᱠᱟᱭᱮᱱᱟ ᱯᱮ? ᱟᱵᱟ, ᱯᱷᱳᱱ ᱫᱚ ᱨᱟᱹᱯᱩᱫ ᱮᱱ ᱛᱤᱧᱟ᱾ ᱵᱟᱝ, ᱚᱠᱟ ᱴᱷᱮᱱ ᱨᱟᱹᱯᱩᱫ ᱠᱟᱱ ᱫᱚ? ᱱᱚᱜᱼᱚᱭ ᱛᱚ ᱡᱚᱛᱚ ᱩᱱ ᱢᱟᱨᱟᱝ ᱰᱷᱟᱯᱟᱨ ᱯᱷᱳᱱ᱾ ᱢᱟᱥᱮ ᱞᱟᱜᱟᱣ ᱢᱮ᱾ ᱚᱠᱟᱴᱟ ᱦᱟᱯᱮ, ᱚᱠᱟᱴᱟ? ᱢᱟ ᱞᱟᱜᱟᱣ ᱢᱮ᱾ ᱚᱠᱟᱴᱟ? ᱪᱤᱠᱟᱹᱭᱮᱱᱟᱭ? ᱚᱲᱟᱜ ᱨᱮᱜᱮ᱾ ᱚᱲᱟᱜ ᱨᱮ ᱢᱮᱱᱟᱜ ᱠᱚᱣᱟ᱾ ᱪᱮᱫ ᱤᱧ ᱪᱤᱠᱟᱹ ᱠᱮᱫᱟ? ᱦᱮᱸ? ᱦᱤᱞᱟᱹᱭ ᱢᱮ, ᱦᱤᱞᱟᱹᱭ ᱢᱮ᱾ ᱦᱮᱞᱳ, ᱯᱷᱳᱱ᱾ ᱵᱟᱹᱧ ᱵᱩᱡᱟ ᱟᱢᱟᱜ ᱧᱩᱛᱩᱢ ᱫᱚ᱾ ᱯᱷᱳᱱ ᱢᱮ, ᱯᱷᱳᱱ᱾ ᱤᱧ ᱯᱷᱳᱱ᱾ ᱚ ᱵᱟᱵᱟ, ᱢᱟᱢᱟ ᱜᱚᱣᱟᱜ ᱧᱩᱛᱩᱢ ᱫᱚ ᱪᱮᱫ ᱛᱟᱭ? ᱢᱟᱢᱟ ᱜᱚᱣᱟᱜ ᱧᱩᱛᱩᱢ ᱫᱚ ᱢᱟᱢᱟ ᱜᱮ ᱠᱩᱞᱤᱭᱮᱢ᱾ ᱦᱮᱸ᱾ ᱯᱷᱳᱱ ᱠᱟᱛᱮ᱾ ᱮ ᱢᱟᱢᱟᱭᱩ, ᱢᱟᱢᱟ ᱜᱚᱣᱟᱜ ᱧᱩᱛᱩᱢ ᱫᱚ ᱪᱮᱫ ᱛᱟᱭ? ᱞᱟᱹᱭ ᱢᱮ, ᱠᱩᱞᱤᱭᱮᱢ᱾ ᱞᱟᱹᱭ ᱢᱮ, ᱛᱷᱚᱲᱟ ᱜᱮ᱾ ᱵᱟᱝ᱾ ᱦᱮᱸ ᱪᱮᱫ? ᱪᱮᱫ? ᱞᱮᱴᱚ᱾ ᱪᱮᱫ ᱞᱟᱹᱭᱟ? ᱞᱮᱞᱟ᱾ ᱞᱮᱞᱦᱟ᱾ ᱞᱮᱞᱟ᱾ ᱦᱮᱸ᱾ ᱞᱮᱞᱟ, ᱞᱮᱞᱟ᱾ ᱤᱧ ᱞᱮᱠᱟᱱ ᱜᱮ ᱧᱩᱛᱩᱢ ᱛᱟᱭ᱾ ᱟᱢ ᱥᱟᱱᱟ ᱞᱮᱠᱟᱱ? ᱢᱩᱨᱢᱩ᱾ ᱢᱩᱨᱢᱩ᱾ ᱥᱚᱱᱟᱛᱚᱱ ᱟᱢ ᱞᱮᱠᱟᱱᱟᱜ ᱜᱮ᱾ ᱤᱧ ᱞᱮᱠᱟᱱᱟᱜ ᱜᱮ᱾ ᱥᱚᱱᱟᱛᱚᱱ, ᱥᱚᱱᱟᱛᱚᱱ ᱛᱟᱭ ᱧᱩᱛᱩᱢ᱾ ᱪᱩᱨᱜᱟᱹ ᱫᱚ ᱪᱮᱫ ᱛᱟᱢ ᱧᱩᱛᱩᱢ? ᱵᱷᱟᱜᱮ ᱧᱩᱛᱩᱢ? ᱰᱟᱵᱞᱩ᱾ ᱪᱩᱨᱠᱟᱹ ᱢᱩᱨᱢᱩ᱾ ᱪᱮᱫ ᱛᱟᱭ ᱧᱩᱛᱩᱢ? ᱪᱩᱨᱠᱟᱹ ᱢᱩᱨᱢᱩ᱾ ᱵᱟᱝ, ᱦᱟᱯᱮ ᱥᱮ, ᱟᱡ ᱞᱟᱹᱭ ᱦᱚᱪᱚ᱾ ᱛᱟᱦᱞᱮ ᱪᱮᱫ? ᱦᱟᱯᱮ, ᱞᱮᱵᱮᱫᱚᱜ ᱢᱮ, ᱢᱮ᱾ ᱰᱟᱵᱞᱩ᱾ ᱟᱢ ᱪᱩᱨᱠᱟᱹ ᱧᱩᱛᱩᱢ ᱜᱮ? ᱦᱮᱸ? ᱪᱩᱨᱠᱟᱹ ᱧᱩᱛᱩᱢ ᱜᱮ᱾ ᱪᱩᱨᱠᱟᱹ ᱛᱩᱢ, ᱟᱢ, ᱤᱧ ᱵᱟᱝ᱾ ᱰᱟᱵᱞᱩ ᱛᱩᱢ᱾ ᱟᱢ ᱵᱟᱵᱟ ᱫᱚ ᱴᱷᱟᱹᱠᱨᱩ ᱢᱩᱨᱢᱩ᱾ ᱴᱷᱟᱹᱠᱨᱩ ᱢᱩᱨᱢᱩ᱾ ᱤᱭᱟᱹ, ᱴᱷᱟᱹᱠᱨᱩ ᱢᱩᱨᱢᱩ᱾ ᱟᱢ ᱟᱭᱳᱣᱟᱜ ᱫᱚ ᱢᱟᱞᱟᱢᱩᱱᱤ ᱫᱚ ᱵᱟᱝ᱾ ᱦᱮᱸ? ᱟᱢ ᱟᱭᱳᱣᱟᱜ ᱫᱚ ᱢᱟᱞᱟᱢᱩᱱᱤ ᱫᱚ ᱵᱟᱝ, ᱴᱷᱟᱹᱠᱩᱨᱢᱩᱱᱤ᱾ ᱴᱷᱟᱹᱠᱨᱩᱢᱩᱱᱤ᱾ ᱟᱢ ᱫᱚ ᱵᱟᱝ ᱢᱚᱡᱟ, ᱴᱷᱟᱹᱠᱩᱨᱢᱩᱱᱤ᱾ ᱟᱢᱟᱜ ᱫᱤᱫᱤᱭᱟᱜ ᱫᱚ, ᱫᱤᱫᱤᱭᱟᱜ? ᱦᱮᱸ? ᱫᱤᱫᱤᱭᱟᱜ᱾ ᱵᱟᱝ᱾ ᱞᱟᱹᱭ ᱢᱮ᱾ ᱟᱢ ᱪᱮᱞᱮ? ᱦᱮᱸ, ᱟᱢ ᱪᱮᱞᱮ ᱞᱟᱹᱭ ᱢᱮ᱾ ᱦᱟᱯᱮ ᱯᱷᱳᱱ, ᱦᱟᱯᱮ ᱢᱤᱫᱴᱮᱱ ᱦᱚᱲᱤᱧ ᱯᱷᱳᱱ ᱟᱭ ᱞᱮᱜᱮ᱾ ᱯᱩᱭᱥᱟᱹ ᱵᱟᱹᱪᱩᱜ ᱛᱟᱭᱟ᱾ ᱯᱚᱭᱥᱟ ᱵᱟᱹᱪᱩᱜ ᱛᱟᱭᱟ? ᱞᱤᱥᱚᱯ᱾ ᱞᱤᱥᱚᱯ ᱵᱟᱹᱧ ᱧᱟᱢᱮᱫ ᱛᱟᱭᱟ᱾ ᱞᱤᱥᱚᱯ ᱩᱫᱩᱜ ᱟᱭ ᱢᱮ ᱦᱮᱸ᱾ ᱞᱤᱥᱚᱯ ᱩᱫᱩᱜ ᱟᱭ ᱢᱮ ᱦᱮᱸ, ᱠᱷᱟᱲᱤᱭᱟ᱾ ᱠᱷᱟᱲᱤᱭᱟ? ᱦᱮᱸ᱾ ᱦᱮᱸ ᱛᱚ, ᱦᱮᱸ ᱛᱚ, ᱞᱤᱥᱚᱯ ᱦᱚᱸᱜᱼᱚᱭ ᱛᱟᱭ, ᱞᱤᱥᱚᱯ᱾ ᱦᱮᱞᱳ, ᱵᱟᱹᱧ ᱵᱟᱰᱟᱭ ᱠᱟᱱᱟ᱾ ᱟᱢ ᱛᱩᱨᱩᱠ ᱦᱮᱡ ᱞᱮᱱ? ᱵᱟᱝ᱾ ᱵᱟᱝ ᱟᱹᱜᱩ ᱠᱟᱜ᱾ ᱚᱱᱟ ᱫᱚ ᱦᱩᱭᱩᱜ ᱠᱟᱱᱟ᱾ ᱪᱚᱞᱚ᱾